ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱵᱟᱵᱟ ᱛᱟᱠᱚ, ᱜᱚᱜᱚ ᱛᱟᱠᱚ, ᱫᱟᱹᱭ ᱛᱟᱠᱚ, ᱫᱟᱫᱟ ᱛᱟᱠᱚ ᱠᱚ ᱦᱮᱡ ᱟᱠᱟᱱᱟ, ᱥᱟᱱᱟᱢ ᱠᱚᱴᱷᱮᱱ ᱤᱧᱟᱹᱜ ᱢᱟᱱᱚᱛ ᱡᱚᱦᱟᱨ᱾ ᱟᱨ ᱦᱩᱰᱤᱧ ᱵᱚᱭᱦᱟ ᱢᱤᱥᱤᱨᱟ, ᱵᱤᱴᱤ ᱢᱟᱹᱭ ᱛᱟᱠᱚ ᱫᱚ, ᱵᱟᱹᱵᱩ ᱛᱟᱠᱚ ᱫᱚ ᱪᱚᱜ ᱪᱮᱨᱮᱡ ᱥᱚᱡ ᱜᱩᱞᱩᱞ ᱵᱟᱲᱟᱭ ᱦᱚᱪᱚ ᱠᱟᱛᱮ ᱢᱤᱫ ᱵᱟᱨ ᱠᱟᱛᱷᱟᱧ ᱢᱮᱱᱟ᱾ ᱢᱟᱱᱮ, ᱪᱮᱫᱟᱜ ᱢᱤᱫ ᱵᱟᱨ ᱠᱟᱛᱷᱟᱧ ᱢᱮᱱᱟ? ᱱᱚᱣᱟ ᱢᱮᱱ ᱨᱮᱱᱟᱜ ᱱᱤᱛᱚᱜ ᱡᱟᱭᱜᱟ ᱵᱟᱹᱱᱩᱜᱼᱟ, ᱟᱨ ᱟᱸᱡᱚᱢ ᱫᱚ ᱢᱚᱱ ᱦᱚᱭᱛᱳ ᱵᱟᱝ ᱛᱟᱦᱮᱱ ᱛᱟᱵᱚᱱᱟ, ᱱᱚᱣᱟ ᱜᱮ ᱥᱟᱵᱷᱟᱵᱤᱠ᱾ ᱛᱚᱵᱮ ᱱᱤᱭᱟᱹᱧ ᱢᱮᱱᱟ, ᱱᱚᱣᱟ ᱡᱟᱝ ᱵᱟᱦᱟ ᱵᱳᱦᱮᱞ ᱜᱷᱟᱴ, ᱱᱚᱣᱟ ᱫᱚ ᱥᱟᱶᱛᱟ ᱨᱮᱱᱟᱜ ᱢᱤᱫᱴᱟᱝ ᱤᱭᱟᱹ ᱠᱟᱱᱟ, ᱚᱝᱥᱚ ᱠᱟᱱᱟ᱾ ᱥᱟᱶᱛᱟ ᱨᱮ ᱡᱟᱦᱟᱸ ᱛᱤᱱᱟᱹᱜ ᱞᱟᱭ ᱞᱟᱠᱪᱟᱨ ᱢᱮᱱᱟᱜᱼᱟ, ᱛᱟᱨ ᱢᱚᱫᱽᱫᱷᱮ ᱱᱚᱣᱟ ᱡᱟᱝ ᱵᱟᱦᱟ ᱜᱷᱟᱴ ᱫᱚ ᱦᱩᱭᱩᱜ ᱠᱟᱱᱟ ᱢᱤᱫᱴᱟᱝ ᱤᱭᱟᱹ, ᱚᱱᱟ ᱨᱮᱱᱟᱜ ᱢᱤᱫᱴᱟᱝ ᱛᱷᱚᱠ ᱠᱟᱱᱟ᱾ ᱡᱚᱠᱷᱚᱱ ᱥᱤᱨᱡᱚᱱᱤᱭᱟᱹ ᱦᱚᱲ ᱡᱚᱠᱷᱚᱱ ᱫᱷᱩᱲᱤ ᱫᱷᱟᱹᱨᱛᱤ ᱨᱮ ᱟᱵᱚ ᱠᱚ ᱢᱟᱹᱱᱢᱤ ᱨᱩᱯ ᱛᱮ ᱡᱟᱱᱟᱢ ᱵᱚᱱᱟ, ᱟᱵᱚ ᱱᱚᱣᱟ ᱫᱤᱥᱚᱢ ᱨᱮ ᱟᱯᱟᱱ ᱟᱹᱯᱤᱱ ᱡᱟᱦᱟᱸᱭ ᱡᱟᱦᱟᱸ ᱞᱮᱠᱟ ᱵᱚᱱ ᱫᱟᱲᱮᱭᱟᱜᱼᱟ, ᱵᱷᱟᱜᱮ ᱵᱚᱱ ᱪᱮᱥᱴᱟᱭᱟ, ᱠᱟᱹᱢᱤᱭᱟᱵᱚᱱ ᱱᱚᱣᱟ ᱫᱷᱟᱹᱨᱛᱤ ᱨᱮ᱾ ᱢᱮᱱᱠᱷᱟᱱ ᱢᱩᱪᱟᱹᱫ ᱨᱮ ᱡᱚᱠᱷᱚᱱ ᱟᱵᱚᱣᱟᱜ ᱢᱮᱭᱟᱫ ᱪᱟᱵᱟᱜᱼᱟ, ᱵᱟ ᱩᱱᱤ ᱡᱟᱦᱟᱸᱭ ᱤᱫᱤ ᱛᱤᱱᱤᱡ, ᱩᱱᱤ ᱡᱩᱫᱤ ᱢᱚᱱᱮᱭᱟ ᱱᱩᱭ ᱫᱚ ᱱᱤᱛ ᱫᱚᱧ ᱤᱫᱤᱭᱮᱭᱟ, ᱩᱱ ᱥᱚᱢᱚᱭ ᱡᱚᱠᱷᱚᱱ ᱵᱚᱱ ᱤᱫᱤ ᱵᱚᱱᱟᱭ, ᱩᱱ ᱥᱚᱢᱚᱭ ᱟᱵᱚ ᱦᱟᱱᱟ ᱯᱩᱨᱤ ᱛᱮᱵᱚᱱ ᱪᱟᱞᱟᱜᱼᱟ, ᱱᱚᱣᱟ ᱯᱩᱨᱤ ᱠᱷᱚᱱ ᱦᱟᱱᱟ ᱯᱩᱨᱤ᱾ ᱚᱱᱟ ᱯᱩᱨᱤ ᱫᱚ ᱚᱠᱚᱭ ᱠᱚ ᱛᱟᱦᱮᱱᱟ? ᱚᱸᱰᱮ ᱫᱚ ᱵᱚᱸᱜᱟ ᱵᱩᱨᱩ ᱠᱚ ᱛᱟᱦᱮᱱᱟ᱾ ᱩᱱᱠᱩ ᱥᱟᱶᱛᱮ ᱟᱵᱚ ᱚᱸᱰᱮ ᱵᱚᱱ ᱢᱮᱥᱟᱣ ᱛᱟᱦᱮᱱᱟ᱾ ᱚᱱᱟ ᱠᱚᱨᱮ ᱵᱚᱸᱜᱟ, ᱟᱵᱚ ᱫᱚ ᱵᱚᱸᱜᱟ ᱠᱚ, ᱩᱱ ᱫᱚᱵᱚᱱ ᱵᱚᱸᱜᱟᱜᱼᱟ᱾ ᱟᱫᱚ ᱡᱚᱠᱷᱚᱱ ᱵᱚᱱ ᱜᱩᱡᱩᱜᱼᱟ, ᱩᱱ ᱥᱚᱢᱚᱭ ᱟᱵᱚᱣᱟᱜ ᱡᱟᱝ ᱵᱟᱦᱟ ᱡᱟᱦᱟᱸ, ᱚᱱᱟ ᱡᱟᱝ ᱵᱟᱦᱟ ᱱᱚᱣᱟ ᱱᱚᱝᱠᱟᱱ ᱱᱚᱝᱠᱟᱱ ᱜᱷᱟᱴ ᱨᱮᱜᱮ ᱵᱚᱱ ᱵᱳᱦᱮᱞᱟ, ᱵᱳᱦᱮᱞ ᱦᱩᱭᱩᱜᱼᱟ᱾ ᱮᱵᱚᱝ ᱡᱟᱦᱟᱸᱭ ᱠᱚ ᱦᱚᱭᱛᱳ ᱞᱟᱦᱟ ᱛᱮᱠᱚ ᱜᱚᱡ ᱟᱠᱟᱱ ᱛᱟᱵᱚᱱᱟ, ᱡᱟᱝ ᱵᱟᱦᱟ ᱠᱚ ᱫᱚᱦᱚ ᱟᱠᱟᱫ ᱛᱟᱵᱚᱱ ᱜᱮᱭᱟ, ᱱᱤᱭᱚᱢ ᱠᱟᱹᱱᱩᱱ ᱠᱟᱛᱮ ᱢᱤᱫᱴᱟᱝ ᱫᱚᱦᱚ ᱨᱮᱱᱟᱜ ᱥᱤᱥᱴᱮᱢ ᱢᱮᱱᱟᱜᱼᱟ᱾ ᱩᱱᱠᱩ ᱛᱮᱦᱮᱧ ᱱᱚᱰᱮ ᱡᱟᱝ ᱵᱟᱦᱟ ᱠᱚ ᱵᱳᱦᱮᱞᱟ᱾ ᱟᱨ ᱡᱟᱦᱟᱸᱭ ᱠᱚ ᱟᱹᱰᱤ ᱯᱟᱹᱦᱤᱞ ᱠᱚ ᱵᱚᱸᱜᱟ ᱛᱟᱞᱟ ᱟᱠᱟᱱ ᱛᱟᱵᱚᱱᱟ, ᱩᱱᱠᱩ ᱧᱩᱛᱩᱢ ᱛᱮ ᱱᱚᱰᱮ ᱡᱟᱝ ᱵᱟᱦᱟ ᱨᱮᱵᱚᱱ ᱫᱮᱵᱟ ᱥᱮᱵᱟᱭᱟ, ᱡᱟᱦᱟᱸ ᱠᱚ ᱱᱤᱭᱚᱢ ᱠᱟᱹᱱᱩᱱ ᱢᱮᱱᱟᱜ ᱛᱟᱵᱚᱱᱟ, ᱵᱚᱸᱜᱟ ᱩᱱᱠᱩ ᱧᱩᱛᱩᱢ ᱛᱮ ᱟᱵᱚ ᱱᱚᱰᱮ ᱵᱚᱱ ᱡᱟᱦᱟᱱᱟᱜ ᱵᱚᱱ ᱮᱢᱟ, ᱧᱩᱢ ᱦᱟᱞᱟᱝ ᱟᱵᱚᱱ, ᱡᱮ ᱱᱟᱭᱛᱮ ᱱᱟᱯᱟᱭ ᱛᱮ ᱡᱟᱛᱮ ᱞᱮ ᱛᱟᱦᱮᱱ, ᱱᱤᱭᱟᱹ ᱜᱮᱵᱚᱱ ᱢᱮᱱᱟ᱾ ᱢᱮᱱᱠᱷᱟᱱ ᱱᱚᱜᱼᱚᱭ ᱡᱮ ᱛᱮᱦᱮᱧ ᱟᱵᱚᱣᱟᱜ ᱡᱟᱦᱟᱸ ᱫᱷᱚᱨᱚᱢ ᱠᱚᱨᱚᱢ, ᱞᱟᱭ ᱞᱟᱠᱪᱟᱨ, ᱱᱚᱣᱟ ᱠᱚ ᱪᱮᱛᱟᱱ ᱨᱮ ᱟᱵᱚᱣᱟᱜ ᱢᱟᱱᱮ ᱪᱚᱨᱪᱟ ᱫᱚᱨᱠᱟᱨ ᱠᱟᱱ ᱛᱟᱵᱚᱱᱟ ᱯᱨᱚᱛᱤᱴᱤ ᱚᱲᱟᱜ ᱨᱮ, ᱯᱨᱚᱛᱤᱴᱤ ᱯᱷᱮᱢᱮᱞᱤ ᱨᱮᱜᱮ᱾ ᱧᱮᱞ ᱟᱠᱟᱱᱟ ᱛᱮᱦᱮᱧ ᱨᱮᱱ ᱜᱤᱫᱟᱹᱨ ᱯᱤᱫᱟᱹᱨ ᱠᱚ ᱟᱵᱚᱣᱟᱜ ᱫᱷᱚᱨᱚᱢ ᱠᱚᱨᱚᱢ, ᱞᱟᱭ ᱞᱟᱠᱪᱟᱨ, ᱟᱹᱨᱤᱪᱟᱹᱞᱤ ᱠᱚ ᱵᱟᱝ ᱠᱚ ᱵᱟᱲᱟᱭᱟ᱾ ᱯᱨᱟᱭ ᱦᱚᱲ ᱜᱮ ᱵᱟᱵᱚᱱ ᱵᱟᱲᱟᱭᱟ, ᱦᱤᱨᱤᱡ ᱯᱟᱹᱥᱤᱨ ᱦᱚᱪᱚᱭ ᱫᱟᱵᱚᱱ᱾ ᱱᱚᱣᱟ ᱨᱮᱱᱟᱜ ᱢᱩᱞ ᱫᱟᱭᱤ ᱫᱚ ᱦᱩᱭᱩᱜ ᱠᱟᱱᱟ ᱵᱚᱱ ᱜᱚ ᱵᱟᱵᱟ, ᱡᱟᱦᱟᱸᱭ ᱠᱚ ᱢᱟᱨᱮ ᱢᱟᱨᱮ ᱦᱟᱲᱟᱢ ᱵᱩᱲᱦᱤ ᱠᱚ ᱢᱮᱱᱟᱜ ᱠᱚᱣᱟ, ᱱᱩᱠᱩ ᱠᱚᱴᱷᱮᱱ ᱟᱵᱚ ᱥᱤᱠᱷᱱᱟᱹᱛ ᱦᱟᱛᱟᱣ ᱦᱩᱭᱩᱜ ᱛᱟᱵᱚᱱᱟ᱾ ᱧᱮᱞ ᱟᱠᱟᱱᱟ, ᱥᱮᱛᱟᱜ ᱵᱮᱲᱟ ᱡᱚᱠᱷᱚᱱ ᱟᱵᱚ ᱵᱚᱱ ᱵᱮᱨᱮᱫᱟ ᱡᱟᱹᱯᱤᱫ ᱠᱷᱚᱱ, ᱜᱚᱜᱚ ᱛᱟᱠᱚ ᱠᱚ ᱢᱟᱹᱰᱳᱞᱤᱭᱟ, ᱢᱟᱹᱰᱳᱞᱤ ᱦᱚᱸᱢ ᱧᱮᱞᱟ, ᱥᱟᱱᱟᱢ ᱜᱚᱜᱚ ᱛᱟᱠᱚ ᱫᱚ ᱵᱟᱠᱚ ᱵᱟᱲᱟᱭᱟ ᱡᱮ ᱪᱮᱫ ᱞᱮᱠᱟ ᱠᱚ ᱢᱟᱹᱰᱳᱞᱤ ᱨᱮᱱᱟᱜ ᱥᱤᱥᱴᱮᱢ, ᱚᱠᱟ ᱥᱮᱫ ᱛᱮᱠᱚ ᱟᱹᱪᱩᱨᱟ, ᱚᱠᱟ ᱥᱮᱫ ᱛᱮ ᱫᱟᱜ ᱠᱚ ᱟᱹᱪᱩᱨᱟ, ᱚᱠᱟ ᱥᱮᱫ ᱛᱮ ᱛᱤ ᱠᱚ ᱟᱹᱪᱩᱨᱟ, ᱱᱤᱭᱟᱹ ᱠᱚ ᱚᱱᱮᱠ ᱨᱚᱠᱚᱢ ᱱᱤᱭᱚᱢ ᱢᱮᱱᱟᱜᱼᱟ᱾ ᱡᱚᱦᱟᱨ ᱞᱚᱴᱟ ᱫᱟᱜ ᱛᱮ ᱡᱚᱠᱷᱚᱱ ᱜᱚᱜᱚ ᱛᱟᱠᱚ ᱵᱟ ᱢᱟᱹᱭ ᱛᱟᱠᱚ ᱠᱚ ᱡᱚᱦᱟᱨᱟ, ᱡᱚᱦᱟᱨ ᱟᱠᱚ, ᱡᱚᱦᱟᱨ ᱵᱟᱹᱦᱤᱨᱟ ᱞᱚᱴᱟ ᱫᱟᱜ ᱟᱛᱮ, ᱩᱱ ᱥᱚᱢᱚᱭ ᱞᱚᱴᱟ ᱫᱟᱜ ᱫᱚᱦᱚ ᱨᱮᱱᱟᱜ ᱥᱤᱥᱴᱮᱢ, ᱡᱮ ᱱᱚᱣᱟ ᱠᱚ ᱠᱤᱱᱛᱩ ᱧᱮᱞ ᱵᱟᱲᱟ ᱟᱠᱟᱱᱟ ᱢᱤᱫ ᱵᱟᱨ ᱡᱟᱭᱜᱟ ᱨᱮᱫᱚ ᱢᱟᱱᱮ ᱵᱟᱝ ᱠᱚ ᱫᱤᱥᱟᱹ ᱫᱟᱲᱮ ᱟᱠᱟᱫᱟ᱾ ᱢᱟᱱᱮ ᱚᱱᱟ ᱞᱚᱴᱟ ᱫᱟᱜ ᱫᱚᱦᱚ ᱨᱮᱱᱟᱜ ᱥᱤᱥᱴᱮᱢ ᱦᱚᱸ ᱢᱮᱱᱟᱜᱼᱟ᱾ ᱞᱚᱴᱟ ᱫᱟᱜ ᱫᱩᱞ, ᱡᱟᱦᱟᱸᱭ ᱯᱮᱲᱟᱢ ᱱᱚᱰᱮ ᱦᱮᱡ ᱞᱮᱱᱟ, ᱟᱛᱟᱝ ᱫᱟᱨᱟᱢ ᱠᱮᱫᱮᱭᱟᱢ, ᱩᱱᱤ ᱢᱟᱱᱮ ᱡᱟᱦᱟᱸ ᱞᱚᱴᱟ ᱫᱟᱜ ᱮ ᱫᱩᱞᱟᱜ ᱠᱟᱱᱟᱭ, ᱦᱤᱨᱤᱡᱟᱜ ᱠᱟᱱᱟᱭ, ᱜᱚᱥ ᱢᱟᱛᱟ ᱨᱮ ᱱᱟᱥᱮᱱᱟᱜ ᱮ ᱴᱷᱚᱯᱟᱜ ᱠᱟᱱᱟ, ᱚᱱᱟ ᱴᱷᱚᱯ ᱨᱮᱱᱟᱜ ᱦᱚᱸ ᱱᱤᱭᱚᱢ ᱢᱮᱱᱟᱜᱼᱟ᱾ ᱱᱤᱭᱟᱹ ᱟᱹᱰᱤ ᱠᱤᱪᱷᱩ ᱱᱤᱭᱚᱢ ᱢᱮᱱᱟᱜᱼᱟ ᱥᱟᱶᱛᱟ ᱨᱮ᱾ ᱥᱟᱶᱛᱟ ᱨᱮ ᱡᱟᱦᱟᱸᱭ ᱠᱚ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱜᱚᱰᱮᱛ, ᱱᱟᱭᱠᱮ, ᱱᱩᱠᱩ ᱠᱚ ᱥᱟᱶᱛᱟ ᱠᱚ ᱫᱚᱦᱚᱭᱮᱫ ᱛᱟᱵᱚᱱᱟ, ᱟᱛᱳ ᱠᱚ ᱫᱚᱦᱚᱭᱮᱫ ᱛᱟᱵᱚᱱᱟ, ᱥᱟᱱᱟᱢ ᱠᱤᱪᱷᱩ ᱨᱮᱜᱮ, ᱜᱩᱡᱩᱜ ᱨᱮ, ᱵᱟᱯᱞᱟ ᱨᱮ, ᱵᱷᱟᱸᱰᱟᱱ ᱨᱮ, ᱡᱟᱱᱟᱢ ᱨᱮ, ᱥᱟᱱᱟᱢ ᱠᱟᱹᱢᱤ ᱦᱚᱨᱟ ᱠᱚ ᱩᱱᱠᱩ ᱠᱚ ᱧᱮᱞ ᱥᱟᱢᱴᱟᱣ ᱛᱟᱵᱚᱱᱟ᱾ ᱟᱹᱰᱤ ᱠᱤᱪᱷᱩ ᱥᱟᱶᱛᱟ ᱨᱮᱱᱟᱜ ᱠᱟᱹᱢᱤ ᱦᱚᱨᱟ ᱠᱚ ᱵᱟᱲᱟᱭᱟ, ᱢᱮᱱᱠᱷᱟᱱ ᱮᱱᱦᱚᱸ ᱥᱟᱶᱛᱟ ᱨᱮᱱᱟᱜ ᱵᱟᱭᱨᱮ ᱡᱚᱠᱷᱚᱱᱮᱢ ᱩᱰᱩᱠᱚᱜᱼᱟ, ᱟᱵᱚ ᱥᱟᱱᱛᱟᱲ ᱥᱟᱶᱛᱟ ᱠᱷᱚᱱ ᱡᱚᱠᱷᱚᱱ ᱵᱟᱭᱨᱮ ᱥᱮᱫ ᱮᱢ ᱞᱮᱵᱮᱫᱟ, ᱩᱱ ᱫᱚ ᱠᱤᱱᱛᱩ ᱟᱹᱰᱤ ᱠᱤᱪᱷᱩ ᱟᱨᱚ ᱟᱹᱰᱤ ᱠᱤᱪᱷᱩ ᱵᱟᱲᱟᱭ ᱞᱟᱹᱠᱛᱤ ᱠᱟᱱ ᱛᱟᱵᱚᱱᱟ᱾ ᱵᱟᱠᱷᱟᱡ ᱚᱸᱰᱮ ᱠᱚᱢᱯᱤᱴᱤᱥᱚᱱ ᱵᱟᱵᱚᱱ ᱞᱟᱦᱟ ᱫᱟᱲᱮᱭᱟᱜᱼᱟ, ᱚᱸᱰᱮ ᱟᱹᱰᱤ ᱠᱤᱪᱷᱩ ᱠᱟᱹᱢᱤ ᱨᱮ ᱵᱚᱱ ᱛᱟᱭᱚᱢᱚᱜᱼᱟ, ᱡᱚᱢ ᱧᱩ ᱨᱮ ᱱᱟᱥᱮᱱᱟᱜ ᱵᱚᱱ ᱟᱱᱟᱴᱚᱜᱼᱟ᱾ ᱚᱱᱟ ᱞᱟᱹᱜᱤᱫ ᱛᱮ ᱤᱧᱤᱧ ᱢᱮᱱᱟ, ᱡᱮ ᱡᱟᱦᱟᱸ ᱛᱤᱱᱟᱹᱜ ᱠᱚᱥᱴᱚ ᱦᱩᱭ ᱪᱚ, ᱨᱮᱸᱜᱮᱡ ᱨᱟᱵᱟᱝ ᱦᱩᱭ ᱪᱚ, ᱡᱟᱦᱟᱸ ᱛᱤᱱᱟᱹᱜ ᱚᱵᱷᱟᱵ ᱦᱩᱭ ᱪᱚ, ᱡᱮ ᱠᱳᱱᱳ ᱯᱨᱚᱠᱟᱨ ᱛᱮ ᱟᱵᱚᱨᱮᱱ ᱜᱤᱫᱽᱨᱟᱹ ᱯᱤᱫᱽᱨᱟᱹ ᱠᱚ ᱚᱞᱚᱜ ᱯᱟᱲᱦᱟᱜ ᱵᱚᱱ ᱥᱮᱬᱟ ᱦᱚᱪᱚ ᱠᱚᱢᱟ᱾ ᱚᱞᱚᱜ ᱯᱟᱲᱦᱟᱜ ᱵᱟᱢ ᱥᱮᱬᱟ ᱦᱚᱪᱚ ᱞᱮᱠᱷᱟᱱ ᱡᱟᱦᱟᱸ ᱛᱤᱱᱟᱹᱜ ᱮᱢ ᱟᱱᱫᱳᱞᱚᱱ ᱨᱮᱦᱚᱸ, ᱵᱤᱵᱷᱤᱱᱱᱚ ᱥᱚᱢᱟᱡᱽ ᱨᱮ, ᱛᱮᱦᱮᱧ ᱥᱟᱶᱛᱟ ᱨᱮ ᱜᱟᱫᱟ ᱜᱟᱫᱟ ᱥᱚᱝᱜᱚᱴᱷᱚᱱ ᱢᱮᱱᱟᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱮᱠᱟ ᱟᱨᱚ ᱟᱭᱢᱟ ᱟᱭᱢᱟ ᱥᱚᱝᱜᱚᱴᱷᱚᱱ ᱢᱮᱱᱟᱜᱼᱟ᱾ ᱯᱨᱟᱭ ᱜᱮ ᱟᱸᱡᱚᱢᱚᱜᱼᱟ, ᱵᱤᱵᱷᱤᱱᱱᱚ ᱚᱯᱷᱤᱥ ᱟᱫᱟᱞᱚᱛ ᱨᱮᱠᱚ ᱰᱮᱯᱩᱴᱮᱥᱚᱱ ᱫᱟ, ᱯᱚᱛᱷ ᱚᱵᱚᱨᱳᱫᱷ ᱮᱫᱟ ᱠᱚ, ᱫᱷᱚᱨᱱᱟᱭ ᱫᱟ ᱠᱚ, ᱨᱮᱞ ᱚᱵᱚᱨᱳᱫᱷ ᱮᱫᱟ ᱠᱚ᱾ ᱢᱮᱱᱠᱷᱟᱱ ᱟᱢ ᱡᱩᱫᱤ ᱥᱟᱨᱟ ᱡᱤᱵᱚᱱ ᱫᱷᱚᱨᱮ ᱟᱫᱚ ᱛᱤᱱ ᱫᱤᱱ ᱱᱚᱝᱠᱟ ᱵᱚᱱ ᱟᱱᱫᱳᱞᱚᱱᱟ, ᱛᱤᱱ ᱫᱤᱱ ᱱᱚᱝᱠᱟ ᱵᱚᱱ ᱰᱮᱯᱩᱴᱮᱥᱚᱱᱟ, ᱛᱤᱱ ᱫᱤᱱ ᱵᱚᱱ ᱫᱷᱚᱨᱱᱟᱭᱟ, ᱱᱚᱣᱟ ᱨᱮᱱᱟᱜ ᱪᱤᱱᱛᱟᱹ ᱵᱷᱟᱵᱽᱱᱟ ᱛᱤᱦᱤᱧ ᱫᱚᱨᱠᱟᱨ ᱠᱟᱱ ᱛᱟᱵᱚᱱᱟ᱾ ᱚᱱᱟ ᱞᱟᱹᱜᱤᱫ ᱛᱮ ᱤᱧ ᱫᱩᱧ ᱢᱮᱱᱟᱭᱟ ᱡᱮ ᱛᱤᱦᱤᱧ ᱫᱚ ᱡᱩᱫᱤ ᱥᱚᱢᱟᱡᱽ ᱨᱮ ᱵᱤᱥᱥᱟᱭᱚᱱ ᱨᱮᱱᱟᱜ ᱡᱩᱜᱽ ᱨᱮ ᱡᱩᱫᱤ ᱟᱵᱚ ᱞᱟᱦᱟ ᱨᱮᱱᱟᱜ ᱡᱩᱫᱤ ᱵᱚᱱ ᱢᱚᱱᱮᱭᱟ ᱵᱟ ᱞᱟᱦᱟᱜ ᱞᱟᱹᱜᱤᱫ ᱛᱮ ᱡᱩᱫᱤ ᱵᱚᱱ ᱠᱩᱨᱩᱢᱩᱴᱩᱭᱟ, ᱛᱚᱵᱮ ᱠᱷᱟᱱ ᱤᱧᱤᱧ ᱢᱚᱱᱮᱭᱟ ᱛᱮᱦᱮᱧ ᱫᱚ ᱥᱤᱠᱷᱱᱟᱹᱛ ᱴᱟᱸᱜᱟ ᱟᱵᱚ ᱞᱟᱥᱮᱨ ᱦᱩᱭᱩᱜ ᱛᱟᱵᱚᱱᱟ, ᱛᱟᱦᱚᱞᱮ ᱵᱟᱹᱭᱨᱤ ᱵᱚᱱ ᱦᱮᱨᱮᱡ ᱫᱟᱲᱮᱭᱟᱠᱚᱣᱟ᱾ ᱥᱟᱶᱛᱟ ᱨᱮᱱ ᱡᱟᱦᱟᱸ ᱛᱤᱱᱟᱹᱜ ᱵᱟᱹᱭᱨᱤ ᱢᱮᱱᱟᱜ ᱠᱚᱣᱟ, ᱚᱱᱟ ᱥᱤᱠᱷᱱᱟᱹᱛ ᱴᱟᱸᱜᱟ ᱪᱷᱟᱲᱟ ᱵᱟᱢ ᱞᱟᱦᱟ ᱫᱟᱲᱮᱭᱟᱜᱼᱟ, ᱥᱤᱠᱠᱷᱟ ᱪᱷᱟᱲᱟ ᱵᱟᱢ ᱞᱟᱦᱟ ᱫᱟᱲᱮᱭᱟᱜᱼᱟ᱾ ᱮᱵᱚᱝ ᱩᱯᱚᱡᱩᱠᱛᱚ ᱥᱤᱠᱠᱷᱟ ᱟᱵᱚ ᱛᱮᱦᱮᱧ ᱱᱤᱛᱚᱜ ᱥᱟᱶᱛᱟ ᱨᱮ ᱫᱚᱨᱠᱟᱨ᱾ ᱡᱩᱫᱤ ᱥᱤᱠᱠᱷᱟ ᱫᱤᱠᱠᱷᱟ ᱡᱩᱫᱤ ᱵᱟᱵᱚᱱ ᱞᱟᱦᱟ ᱫᱟᱲᱮᱭᱟᱠᱚᱣᱟ, ᱠᱳᱱᱳ ᱢᱚᱛᱮ ᱤᱧᱤᱧ ᱢᱚᱱᱮᱭᱟ, ᱚᱱᱛᱚᱛᱚ ᱥᱩᱠᱫᱮᱵ ᱢᱩᱨᱢᱩ ᱵᱮᱠᱛᱤᱜᱚᱛᱚᱧ ᱢᱚᱱᱮᱭᱟ, ᱠᱳᱱᱳ ᱢᱚᱛᱮ ᱥᱟᱶᱛᱟ ᱵᱟᱢ ᱞᱟᱦᱟ ᱫᱟᱲᱮᱭᱟᱜᱼᱟ᱾ ᱟᱨ ᱥᱟᱶᱛᱟ ᱫᱚ ᱟᱵᱚ ᱵᱚᱱ ᱞᱟᱹᱭ ᱵᱟᱲᱟᱭᱟ ᱛᱚ ᱡᱮ ᱟᱵᱚ ᱫᱚ ᱟᱹᱫᱤᱵᱟᱹᱥᱤ ᱠᱟᱱᱟ ᱵᱚᱱ, ᱮᱱᱦᱚᱸ ᱛᱟᱦᱚᱞᱮ ᱪᱮᱫᱟᱜ ᱛᱮᱦᱮᱧ ᱫᱚ ᱟᱵᱚ ᱛᱟᱭᱚᱢ ᱨᱮ, ᱫᱤᱠᱩ ᱢᱚᱪᱟ ᱛᱟᱭᱚᱢ ᱨᱮᱠᱚ ᱦᱮᱡ ᱟᱠᱟᱱ, ᱢᱩᱥᱚᱞᱢᱟᱱ ᱢᱚᱪᱟ ᱛᱟᱭᱚᱢ ᱨᱮᱠᱚ ᱦᱮᱡ ᱟᱠᱟᱱ, ᱦᱤᱱᱫᱩ ᱠᱚ ᱢᱚᱪᱟ ᱛᱟᱭᱚᱢ ᱨᱮᱠᱚ ᱦᱮᱡ ᱟᱠᱟᱱ, ᱛᱟᱭᱚᱢ ᱛᱮᱠᱚ ᱦᱮᱡ ᱟᱠᱟᱱ ᱵᱷᱟᱨᱚᱛᱵᱚᱨᱥᱚ ᱨᱮ, ᱛᱟᱦᱚᱞᱮ ᱪᱮᱫᱟᱜ ᱱᱩᱠᱩ ᱠᱚ ᱞᱟᱦᱟ ᱟᱠᱟᱱᱟ? ᱟᱵᱚ ᱢᱤᱫᱴᱟᱝ ᱦᱚᱸ ᱵᱟᱹᱱᱩᱜ ᱛᱟᱵᱚᱱᱟ, ᱜᱟᱹᱲᱤ ᱵᱟᱹᱲᱤ ᱵᱟᱹᱱᱩᱜ ᱛᱟᱵᱚᱱᱟ, ᱞᱟᱹᱴᱩ ᱞᱟᱹᱴᱩ ᱚᱴᱴᱟᱞᱤᱠᱟ ᱵᱟᱹᱱᱩᱜ ᱛᱟᱵᱚᱱᱟ, ᱞᱟᱹᱴᱩ ᱞᱟᱹᱴᱩ ᱠᱚᱞᱠᱟᱨᱠᱷᱟᱱᱟ ᱵᱟᱹᱱᱩᱜ ᱛᱟᱵᱚᱱᱟ ᱵᱮᱠᱛᱤᱜᱚᱛᱚ ᱥᱟᱱᱛᱟᱲᱟᱜ᱾ ᱢᱮᱱᱠᱷᱟᱱ ᱡᱟᱦᱟᱸ ᱛᱤᱱᱟᱹᱜ ᱢᱤᱫᱴᱟᱝ ᱵᱟᱨᱭᱟ ᱡᱩᱫᱤ ᱵᱚᱱ ᱫᱚᱞᱟᱱ ᱚᱲᱟᱜ ᱟᱠᱟᱫᱟ, ᱯᱮ ᱛᱟᱞᱟ ᱯᱩᱱ ᱛᱟᱞᱟ ᱵᱤᱨᱟᱴ ᱵᱚᱱ ᱵᱤᱞᱰᱤᱝ ᱠᱟᱫᱟ, ᱚᱱᱟ ᱠᱚ ᱵᱤᱞᱰᱤᱝ ᱡᱩᱫᱤ ᱢᱤᱫᱴᱟᱝ ᱵᱚᱨᱫᱷᱚᱢᱟᱱ ᱴᱟᱣᱩᱱ ᱨᱮ, ᱠᱳᱞᱠᱟᱛᱟ ᱴᱟᱣᱩᱱ ᱨᱮ, ᱟᱥᱟᱱᱥᱳᱞ ᱴᱟᱣᱩᱱ ᱨᱮ, ᱱᱚᱣᱟ ᱠᱚᱨᱮ ᱡᱩᱫᱤ ᱚᱱᱟ ᱚᱸᱰᱮᱢ ᱤᱫᱤᱭᱟ, ᱚᱱᱟ ᱫᱚ ᱟᱫᱚᱜᱼᱟ᱾ ᱟᱵᱚ ᱫᱚ ᱱᱤᱛ ᱦᱚᱸ ᱨᱮᱸᱜᱮᱡ ᱜᱮᱭᱟᱵᱚᱱ, ᱱᱤᱛ ᱦᱚᱸ ᱞᱤᱪᱟᱹᱲ ᱜᱮᱭᱟᱵᱚᱱ, ᱟᱵᱚ ᱥᱟᱶᱛᱟ ᱟᱹᱰᱤ ᱞᱟᱛᱟᱨ ᱨᱮ ᱢᱮᱱᱟᱜ ᱛᱟᱵᱚᱱᱟ, ᱱᱚᱣᱟ ᱫᱚ ᱥᱤᱠᱟᱹᱨ ᱜᱮ ᱦᱩᱭᱩᱜ ᱛᱟᱵᱚᱱᱟ᱾ ᱚᱱᱟᱛᱮ ᱤᱧᱤᱧ ᱢᱮᱱᱟ, ᱛᱮᱦᱮᱧ ᱡᱮ ᱠᱳᱱᱳ ᱯᱨᱚᱠᱟᱨ ᱛᱮ ᱜᱤᱫᱽᱨᱟᱹ ᱯᱤᱫᱽᱨᱟᱹ ᱡᱩᱫᱤ ᱵᱟᱵᱚᱱ ᱚᱞᱚᱜ ᱯᱟᱲᱦᱟᱣ ᱦᱚᱪᱚ ᱫᱟᱲᱮᱭᱟᱠᱚᱣᱟ, ᱥᱟᱶᱛᱟ ᱵᱟᱵᱚᱱ ᱞᱟᱦᱟ ᱫᱟᱲᱮᱭᱟᱜᱼᱟ᱾ ᱥᱟᱶᱛᱟ ᱞᱟᱦᱟ ᱨᱮᱱᱟᱜ ᱚᱱᱟ ᱢᱤᱫᱴᱟᱝ ᱯᱚᱱᱛᱷᱟ ᱠᱟᱱᱟ, ᱚᱞᱚᱜ ᱯᱟᱲᱦᱟᱣ ᱦᱚᱸ ᱛᱮᱦᱮᱧ ᱫᱚᱨᱠᱟᱨ᱾ ᱟᱨ ᱚᱞᱚᱜ ᱯᱟᱲᱦᱟᱣ ᱦᱩᱭ ᱞᱮᱱᱠᱷᱟᱱ ᱟᱢᱟᱜ ᱜᱷᱟᱨᱚᱸᱡᱽ ᱱᱟᱥᱮᱱᱟᱜ ᱰᱮᱵᱷᱞᱚᱯᱚᱜᱼᱟ, ᱟᱛᱳ ᱰᱮᱵᱷᱞᱚᱯᱚᱜᱼᱟ, ᱥᱟᱶᱛᱟ ᱰᱮᱵᱷᱞᱚᱯᱚᱜᱼᱟ᱾ ᱱᱤᱭᱟᱹ ᱠᱚ ᱢᱮᱱ ᱵᱟᱲᱟ ᱠᱟᱛᱮ ᱜᱮᱧ ᱢᱩᱪᱟᱹᱫ ᱠᱮᱫᱟ᱾ ᱢᱟ ᱮᱱᱠᱷᱟᱱ ᱟᱨᱚ ᱡᱚᱦᱟᱨ᱾ ᱦᱮᱞᱳ, ᱨᱚᱵᱤᱱᱫᱨᱚ᱾ ᱟᱪᱪᱷᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾